ᱦᱟᱱᱮ ᱛᱟᱨᱟ ᱜᱮᱴ, ᱟᱨ ᱜᱮᱴ ᱠᱷᱚᱱᱤᱧ ᱵᱚᱞᱚᱭᱮᱱᱟ ᱱᱤᱛᱚᱜ ᱚᱱᱟ ᱜᱮᱴ ᱛᱮᱜᱮ᱾ ᱟᱨ ᱱᱚᱣᱟ ᱡᱟᱦᱟᱸ ᱜᱮᱴ ᱛᱤᱧ ᱵᱚᱞᱚᱭᱮᱱ ᱫᱚ, ᱟᱨ ᱡᱟᱦᱟᱸ ᱜᱮᱴ ᱨᱤᱧ ᱵᱚᱞᱚᱭᱮᱱᱟ, ᱱᱚᱣᱟ ᱜᱮᱴ ᱫᱚ ᱦᱩᱭᱩᱜ ᱠᱟᱱᱟ ᱛᱳᱢᱟᱨ ᱥᱳᱣᱟᱠᱷᱟᱞᱤ ᱯᱟᱨᱠ ᱠᱟᱱᱟ ᱱᱚᱣᱟ ᱫᱚ᱾ ᱟᱨ ᱱᱚᱣᱟ ᱯᱟᱨᱠ ᱨᱮ ᱢᱟᱱᱮ 15 ᱴᱟᱠᱟ ᱠᱟᱛᱮ ᱠᱚ ᱦᱟᱛᱟᱣᱟ ᱠᱚ᱾ ᱟᱨ ᱱᱚᱣᱟ ᱯᱟᱨᱠ ᱨᱮᱫᱚ ᱥᱤᱝᱜᱮᱞ ᱦᱚᱸᱢ ᱵᱚᱞᱚ ᱫᱟᱲᱮᱭᱟᱜᱼᱟ, ᱠᱟᱯᱤᱞ ᱦᱚᱸᱢ ᱵᱚᱞᱚ ᱫᱟᱲᱮᱭᱟᱜᱼᱟ᱾ ᱟᱨ ᱟᱢᱟᱜ ᱪᱮᱫ ᱞᱮᱠᱟ ᱤᱪᱪᱷᱟᱹ ᱢᱮᱱᱟᱜ ᱛᱟᱢᱟ ᱱᱚᱣᱟ ᱯᱟᱨᱠ ᱨᱮ, ᱛᱚ ᱚᱱᱠᱟ ᱜᱮ ᱦᱮᱡ ᱠᱟᱛᱮ ᱟᱢ ᱦᱮᱡ ᱫᱟᱲᱮᱭᱟᱜ ᱟᱢ᱾ ᱠᱤᱱᱛᱩ ᱱᱚᱣᱟ ᱨᱮᱫᱚ ᱠᱳᱱᱳ ᱡᱮ ᱵᱟᱨ ᱦᱚᱲ ᱜᱮ ᱦᱮᱡ ᱦᱩᱭᱩᱜᱼᱟ ᱮᱢᱚᱱ ᱠᱳᱱᱳ ᱠᱟᱛᱷᱟ ᱵᱟᱝ ᱠᱟᱱᱟ, ᱟᱢ ᱥᱤᱝᱜᱮᱞ ᱦᱚᱸᱢ ᱦᱮᱡ ᱫᱟᱲᱮᱭᱟᱜᱼᱟ᱾ ᱟᱨ ᱱᱚᱣᱟ ᱯᱟᱨᱠ ᱨᱮᱜᱮ ᱱᱤᱛᱚᱜ ᱤᱧ ᱥᱮᱴᱮᱨ ᱟᱠᱟᱱᱟ᱾ ᱟᱨ ᱛᱮᱦᱮᱧ ᱱᱚᱣᱟ ᱵᱞᱚᱜ ᱵᱷᱤᱰᱤᱭᱳ ᱱᱟᱜ ᱧᱮᱞ ᱛᱟᱵᱚ ᱯᱮ᱾ ᱟᱨ ᱪᱮᱫ ᱪᱮᱫ ᱫᱟᱨᱮ ᱠᱚᱠᱚ ᱨᱚᱦᱚᱭ ᱟᱠᱟᱫᱼᱟ ᱠᱚ, ᱤᱧ ᱠᱩᱞᱤ ᱠᱮᱫ ᱠᱚᱣᱟᱧ ᱚᱸᱰᱮ ᱡᱮ ᱛᱳᱢᱟᱨ ᱢᱟᱱᱮ ᱪᱮᱫ ᱪᱮᱫ ᱠᱚ ᱢᱮᱱᱟᱜ ᱟᱹᱱᱤᱡ ᱱᱚᱣᱟ ᱠᱚ ᱡᱟᱭᱜᱟ ᱨᱮ᱾ ᱟᱫᱚ ᱞᱟᱹᱭ ᱠᱮᱜᱼᱟᱭ ᱡᱮ ᱱᱚᱣᱟ ᱡᱟᱭᱜᱟ ᱨᱮᱫᱚ ᱥᱩᱫᱷᱩ ᱜᱤᱫᱽᱨᱟᱹᱣᱟᱜ ᱠᱷᱮᱞ ᱡᱤᱱᱤᱥ ᱠᱚ, ᱠᱷᱮᱞᱱᱟ ᱡᱤᱱᱤᱥ ᱠᱚ ᱢᱮᱱᱟᱜ ᱟᱹᱱᱤᱡ᱾ ᱛᱚ ᱚᱱᱟ ᱠᱷᱮᱞᱱᱟ ᱡᱤᱱᱤᱥ ᱠᱚᱜᱮ ᱛᱮᱦᱮᱧ ᱤᱧ ᱫᱮᱠᱷᱟᱣ ᱟᱵᱚᱱᱟ ᱟᱨ ᱩᱫᱩᱜ ᱟᱵᱚᱱᱟᱹᱧ᱾ ᱱᱚᱜᱼᱚᱭ ᱛᱟᱨᱟ, ᱱᱚᱣᱟ ᱥᱟᱭᱤᱰ ᱛᱮ᱾ ᱟᱨ ᱱᱚᱜᱼᱚᱭ ᱛᱟᱨᱟ ᱱᱚᱣᱟ ᱥᱩᱨ ᱨᱮᱜᱮ ᱡᱟᱦᱟᱸ ᱱᱚᱣᱟ ᱫᱚ ᱦᱩᱭᱩᱜ ᱠᱟᱱᱟ ᱜᱤᱫᱽᱨᱟᱹᱣᱟᱜ ᱠᱷᱮᱞᱱᱟ ᱡᱤᱱᱤᱥ ᱠᱚ, ᱫᱚᱞᱱᱟ ᱡᱤᱱᱤᱥ ᱠᱚ, ᱟᱹᱰᱤ ᱴᱷᱤᱠ ᱪᱮᱭᱟᱨ ᱠᱚ, ᱢᱟᱱᱮ ᱚᱱᱟ ᱪᱮᱛᱟᱱ ᱨᱮᱢ ᱫᱩᱲᱩᱵᱼᱟ᱾ ᱛᱚ ᱱᱚᱜᱼᱚᱭ, ᱢᱟᱱᱮ ᱪᱮᱭᱟᱨ ᱨᱮᱢ ᱫᱩᱲᱩᱵ ᱠᱚᱜᱼᱟ, ᱟᱹᱪᱩᱨ ᱠᱚᱣᱟ ᱠᱚ᱾ ᱱᱚᱜᱼᱚᱭ, ᱱᱚᱣᱟ ᱦᱚᱸ ᱢᱤᱫᱴᱟᱝ ᱯᱟᱡᱚᱞ ᱴᱟᱭᱤᱯ ᱜᱮᱢ ᱠᱟᱱᱟ ᱱᱚᱣᱟ᱾ ᱱᱚᱣᱟ ᱛᱮᱨᱮ ᱪᱤᱠᱤ ᱨᱮᱱᱟᱜ ᱡᱟᱭᱜᱟ᱾ ᱟᱨ ᱦᱟᱱᱮ ᱪᱮᱛᱟᱱ ᱛᱮᱯᱮ ᱧᱮᱞᱮᱜᱼᱟ, ᱚᱱᱟ ᱫᱚ ᱦᱩᱭᱩᱜ ᱠᱟᱱᱟ ᱨᱟᱥᱛᱟ ᱠᱟᱱᱟ ᱠᱤᱱᱛᱩ, ᱦᱮᱸ᱾ ᱟᱨ ᱦᱟᱱᱮ ᱛᱟᱨᱟ ᱪᱮᱛᱟᱱ ᱠᱚᱨᱮ ᱦᱚᱸ ᱫᱟᱨᱮ ᱠᱚᱠᱚ ᱨᱚᱦᱚᱭ ᱟᱠᱟᱫᱼᱟ ᱠᱚ᱾ ᱱᱚᱣᱟ ᱠᱚ ᱡᱷᱚᱛᱚ ᱢᱟᱱᱮ ᱞᱟᱛᱟᱨ ᱨᱮᱫᱚ ᱢᱚᱴᱟᱢᱩᱴᱤ ᱜᱤᱫᱽᱨᱟᱹᱣᱟᱜ ᱠᱷᱮᱞᱱᱟ ᱡᱤᱱᱤᱥ ᱢᱮᱱᱟᱜ ᱟᱹᱱᱤᱡ, ᱧᱮᱞ ᱠᱮᱜᱼᱟᱹᱧ ᱟᱨ ᱫᱮᱠᱷᱟᱣᱟᱫ ᱵᱚᱱᱟᱹᱧ᱾ ᱟᱨ ᱱᱤᱛᱚᱜ ᱟᱨᱚ ᱪᱮᱛᱟᱱ ᱥᱮᱱᱤᱧ ᱪᱟᱞᱟᱜᱼᱟ, ᱪᱮᱛᱟᱱ ᱥᱮᱱᱤᱧ ᱪᱟᱞᱟᱜᱼᱟ᱾ ᱱᱚᱣᱟ ᱫᱚ ᱯᱟᱨᱠ ᱨᱮᱱᱟᱜ ᱡᱚᱡᱚᱢ ᱫᱷᱟᱨᱮ ᱪᱮᱫ ᱠᱚ ᱢᱮᱱᱟᱜ ᱟᱹᱱᱤᱡ, ᱚᱱᱟ ᱠᱚᱧ ᱡᱤᱱᱤᱥᱤᱧ ᱫᱮᱠᱷᱟᱣ ᱟᱵᱚᱱ ᱠᱟᱱᱟ᱾ ᱱᱤᱛᱚᱜ ᱫᱚ ᱥᱤᱲᱤ ᱛᱤᱧ ᱨᱟᱠᱟᱵ ᱠᱟᱱᱟ, ᱟᱨᱚ ᱪᱮᱛᱟᱱ ᱥᱮᱱᱤᱧ ᱪᱟᱞᱟᱜ ᱠᱟᱱᱟ᱾ ᱱᱚᱜᱼᱚᱭ ᱛᱚᱨᱟ ᱪᱮᱛᱟᱱ ᱥᱮᱱ᱾ ᱣᱟᱣ, ᱟᱹᱰᱤ ᱴᱷᱤᱠ ᱡᱟᱭᱜᱟ ᱧᱮᱞᱛᱮ, ᱟᱹᱰᱤ ᱴᱷᱤᱠ ᱡᱟᱭᱜᱟ ᱧᱮᱞᱚᱜ ᱠᱟᱱᱟ᱾ ᱫᱟᱨᱩᱱ ᱦᱟᱣᱟ ᱦᱚᱸ ᱵᱩᱡᱷᱟᱹᱜ ᱠᱟᱱᱟ ᱡᱟᱭᱜᱟ ᱧᱮᱞ ᱛᱮᱜᱮ ᱮᱠᱵᱟᱨᱮ ᱢᱟᱱᱮ ᱢᱩᱜᱽᱫᱷᱚ ᱮᱠᱵᱟᱨᱮ᱾ ᱱᱚᱜᱼᱚᱭ ᱟᱹᱰᱤ ᱴᱷᱤᱠ ᱱᱚᱣᱟ ᱡᱟᱭᱜᱟᱴᱟᱜ ᱵᱩᱡᱷᱟᱹᱜ ᱠᱟᱱᱟ, ᱧᱮᱞᱚᱜ ᱠᱟᱱᱟ᱾ ᱱᱚᱜᱼᱚᱭ᱾ ᱱᱚᱜᱼᱚ ᱱᱚᱰᱮ ᱢᱤᱫᱴᱟᱝ ᱜᱤᱫᱽᱨᱟᱹᱭ, ᱢᱟᱱᱮ, ᱜᱤᱫᱽᱨᱟᱹ ᱠᱚᱠᱚ ᱫᱮᱡᱚᱜ ᱟᱠᱚ, ᱢᱤᱫᱴᱟᱝ ᱦᱩᱰᱤᱧ ᱥᱟᱺᱦᱤᱡᱤᱡ ᱦᱟᱹᱛᱤ ᱢᱮᱱᱟᱭᱟ ᱱᱚᱰᱮ᱾ ᱟᱨ ᱱᱚᱜᱼᱚ ᱱᱚᱣᱟ ᱫᱷᱟᱨᱮ ᱫᱚ, ᱱᱚᱜᱼᱚᱭ ᱱᱚᱣᱟ ᱫᱷᱟᱨᱮ ᱫᱚ ᱟᱲᱟᱜ ᱠᱚ ᱪᱟᱥ ᱟᱠᱟᱫᱼᱟ ᱠᱚ᱾ ᱟᱨ ᱱᱚᱣᱟ ᱫᱷᱟᱨᱮ ᱫᱚ ᱢᱤᱫᱴᱟᱝ ᱯᱩᱛᱞᱟ ᱠᱚ ᱛᱮᱭᱟᱨ ᱟᱠᱟᱫᱮᱭᱟ ᱠᱚ ᱱᱚᱜᱼᱚᱭ᱾ ᱦᱮᱸ, ᱛᱮᱭᱟᱨ ᱟᱠᱟᱫᱮᱭᱟ ᱠᱚ, ᱠᱤᱱᱛᱩ ᱩᱱᱤᱭᱟᱜ ᱢᱤᱫᱴᱟᱝ ᱛᱤ ᱨᱟᱹᱯᱩᱫ ᱟᱠᱟᱱ ᱛᱟᱭᱟ᱾ ᱟᱨ ᱱᱚᱝᱠᱟ ᱛᱮᱫᱚ ᱵᱟᱣᱩᱱᱰᱟᱨ ᱟᱠᱟᱫᱼᱟ ᱠᱚ ᱦᱟᱱᱟ ᱫᱷᱟᱨᱮ ᱦᱚᱸ᱾ ᱪᱟᱞᱟᱜ ᱠᱟᱹᱱᱟᱹᱧ ᱱᱟᱜ᱾ ᱪᱟᱛᱚᱢ ᱞᱮᱠᱟ ᱱᱚᱰᱮ ᱠᱚ ᱛᱮᱭᱟᱨ ᱟᱠᱟᱫᱼᱟ ᱠᱚ᱾ ᱱᱤᱭᱟᱹ ᱴᱩᱠᱩ ᱫᱚ ᱢᱚᱴᱟᱢᱩᱴᱤ ᱜᱤᱫᱽᱨᱟᱹᱣᱟᱜ ᱠᱷᱮᱞᱱᱟ ᱡᱤᱱᱤᱥ ᱠᱚ, ᱛᱟᱨᱯᱚᱨ ᱱᱚᱰᱮ ᱢᱟᱱᱮ ᱯᱤᱠᱱᱤᱠ ᱟᱨᱠᱤ, ᱯᱤᱠᱱᱤᱠ ᱥᱯᱚᱴ ᱠᱚᱠᱚ ᱦᱤᱡᱩᱜ ᱜᱮᱭᱟ ᱠᱚ᱾ ᱟᱨᱚ ᱤᱧ ᱡᱩᱫᱤ ᱦᱟᱱᱟ ᱫᱷᱟᱨᱮ ᱪᱟᱞᱟᱜ ᱦᱩᱭᱩᱜ ᱛᱤᱧᱟᱹ, ᱢᱚᱱᱮ ᱦᱩᱭᱩᱜ ᱠᱟᱱᱟ ᱪᱮᱛᱟᱱ ᱥᱮᱱ ᱠᱷᱚᱱ ᱪᱟᱞᱟᱜ ᱦᱩᱭᱩᱜ ᱛᱤᱧᱟᱹ, ᱦᱟᱱᱟ ᱫᱷᱟᱨᱮ ᱟᱨᱚ ᱟᱬᱜᱚ ᱦᱩᱭᱩᱜ ᱛᱤᱧᱟᱹ, ᱚᱱᱠᱟᱱ ᱡᱟᱭᱜᱟ ᱢᱮᱱᱟᱜ ᱟᱹᱱᱤᱡ ᱱᱚᱣᱟ ᱠᱚ᱾ ᱢᱟᱱᱮ ᱚᱞᱤ ᱜᱚᱞᱤ, ᱚᱞᱤ ᱜᱚᱞᱤ ᱛᱮ ᱥᱮᱱ ᱦᱩᱭᱩᱜᱼᱟ, ᱱᱚᱝᱠᱟᱱᱟᱜ ᱨᱟᱥᱛᱟ᱾ ᱱᱚᱜᱼᱚᱭ ᱛᱟᱨᱟ ᱡᱟᱦᱟᱸ ᱫᱮᱠᱷᱟᱣᱟᱫ ᱵᱚᱱ ᱛᱟᱦᱮᱸᱫ ᱫᱩᱧ, ᱚᱱᱟ ᱫᱚ ᱦᱩᱭᱩᱜ ᱠᱟᱱᱟ ᱛᱳᱢᱟᱨ ᱦᱟᱱᱮ ᱛᱟᱨᱟ, ᱦᱟᱱᱮ ᱦᱟᱱᱠᱟᱛᱮ, ᱟᱨᱚ ᱱᱚᱝᱠᱟ ᱛᱮᱜᱮ ᱱᱚᱣᱟ ᱨᱟᱥᱛᱟ ᱦᱚᱸ ᱢᱮᱱᱟᱜᱼᱟ, ᱠᱤᱱᱛᱩ ᱚᱸᱰᱮ ᱮᱥᱮᱫ ᱜᱮ ᱠᱷᱟᱹᱛᱤᱨ ᱵᱟᱹᱧ ᱦᱮᱡ ᱫᱟᱲᱮᱭᱟᱜ ᱠᱟᱱ ᱛᱟᱦᱮᱸᱫ᱾ ᱟᱨ ᱱᱤᱛᱚᱜ ᱟᱨᱚ ᱢᱟᱱᱮ ᱦᱟᱱᱠᱟ ᱛᱤᱧ ᱦᱮᱡ ᱟᱠᱟᱱ ᱛᱮ ᱟᱨᱚ ᱱᱚᱝᱠᱟ ᱛᱤᱧ ᱪᱟᱞᱟᱜ ᱠᱟᱱᱟ᱾ ᱟᱨ ᱱᱚᱣᱟ ᱫᱚ ᱟᱨᱚ ᱵᱷᱤᱛᱤᱨ ᱥᱮᱱ ᱨᱮ ᱨᱟᱥᱛᱟ ᱢᱮᱱᱟᱜ ᱟᱹᱱᱤᱡ ᱜᱚᱞᱤ ᱜᱮ, ᱚᱱᱟᱧ ᱫᱮᱠᱷᱟ, ᱢᱟᱱᱮ ᱚᱱᱟ ᱜᱚᱞᱤ ᱨᱟᱥᱛᱟ ᱛᱮᱜᱮᱧ ᱪᱟᱞᱟᱜ ᱠᱟᱱᱟ, ᱚᱱᱠᱟ ᱜᱮᱠᱚ ᱜᱚᱞᱤ ᱟᱠᱟᱫᱼᱟ ᱠᱚ᱾ ᱱᱚᱜᱼᱚᱭ, ᱱᱚᱜᱼᱚ ᱱᱚᱝᱠᱟ ᱠᱚ ᱜᱚᱞᱤ ᱟᱠᱟᱫᱼᱟ ᱱᱚᱣᱟ, ᱠᱤᱱᱛᱩ ᱱᱚᱣᱟ ᱡᱟᱭᱜᱟᱴᱟᱜ ᱠᱟᱹᱴᱤᱡ ᱯᱷᱟᱨᱪᱟ ᱜᱮ ᱧᱮᱞᱚᱜ ᱠᱟᱱᱟ, ᱢᱟᱱᱮ ᱡᱟᱹᱯᱩᱫ ᱨᱮᱦᱚᱸ, ᱠᱤᱱᱛᱩ ᱜᱟᱪᱷ ᱜᱟᱪᱷᱞᱟ ᱠᱚ ᱪᱮᱫ ᱞᱮᱠᱟ ᱦᱩᱭ, ᱢᱟᱱᱮ ᱱᱚᱣᱟ ᱠᱚ ᱯᱩᱨᱟᱹ, ᱢᱟᱱᱮ ᱜᱷᱟᱥ ᱠᱚ ᱦᱩᱭ ᱠᱚᱜᱼᱟ, ᱠᱤᱱᱛᱩ ᱵᱟᱝᱟ, ᱦᱮᱨᱮᱫ ᱤᱫᱤᱭᱟᱜ ᱠᱟᱱᱟ ᱠᱚ, ᱚᱱᱟ ᱠᱷᱟᱹᱛᱤᱨ ᱡᱟᱭᱜᱟᱴᱟᱜ ᱠᱟᱹᱴᱤᱡ ᱯᱷᱟᱨᱪᱟ ᱧᱮᱞᱚᱜ ᱠᱟᱱᱟ᱾ ᱟᱨ ᱩᱱᱠᱤᱱ ᱛᱟᱞᱟ ᱠᱟᱴ ᱵᱤᱞᱟᱹᱨᱤ᱾ ᱱᱚᱣᱟ ᱜᱚᱞᱤ ᱛᱮ ᱱᱚᱜᱼᱚᱭ ᱱᱚᱣᱟ ᱫᱷᱟᱨᱮ ᱫᱚ ᱫᱟᱨᱮ ᱠᱚ ᱨᱚᱦᱚᱭ ᱟᱠᱟᱜᱼᱟ ᱠᱚ᱾ ᱟᱨ ᱪᱮᱛᱟᱱ ᱥᱮᱱ ᱤᱧ ᱪᱟᱞᱟᱜᱼᱟ, ᱱᱤᱛᱚᱜ ᱫᱚ ᱵᱟᱝᱟ, ᱯᱚᱨᱮ᱾ ᱢᱟᱲᱟᱝ ᱞᱟᱛᱟᱨ ᱥᱮᱱ ᱪᱷᱚᱵᱤ ᱠᱚ, ᱵᱷᱤᱰᱤᱭᱳ ᱠᱚᱧ ᱛᱩᱞᱟᱹᱣ ᱞᱮᱜᱮ, ᱛᱟᱨᱯᱚᱨᱮ ᱱᱚᱜᱼᱚᱭ ᱱᱮᱜᱼᱮ ᱱᱤᱝᱠᱟᱹ ᱨᱟᱥᱛᱟ᱾ ᱟᱫᱚ ᱵᱚᱱ ᱦᱮᱡ ᱠᱟᱱᱟ, ᱚᱱᱛᱮ ᱫᱚ ᱵᱟᱹᱪᱩᱜ ᱠᱟᱜᱼᱟ, ᱛᱚ ᱡᱟᱹᱥᱛᱤ ᱦᱟᱱᱛᱮ ᱫᱚ ᱵᱟᱹᱧ ᱪᱟᱞᱟᱜᱼᱟ᱾ ᱱᱤᱛᱚᱜ ᱱᱚᱣᱟ ᱛᱮᱜᱮ ᱪᱮᱛᱟᱱ ᱥᱮᱱᱤᱧ ᱨᱟᱠᱟᱵᱼᱟ᱾ ᱪᱮᱛᱟᱱ ᱥᱮᱱᱤᱧ ᱨᱟᱠᱟᱵ ᱠᱟᱱᱟ ᱱᱚᱣᱟ ᱡᱟᱭᱜᱟᱴᱟᱜ᱾ ᱱᱚᱜᱼᱚᱭ ᱱᱮᱜᱼᱮ ᱱᱤᱝᱠᱟᱹ ᱠᱚ ᱨᱚᱦᱚᱭ ᱵᱟᱲᱟ ᱟᱠᱟᱜᱼᱟ ᱠᱚ᱾ ᱚᱱᱮ ᱟᱹᱰᱤᱜᱟᱱ ᱠᱤᱪᱷᱩ ᱱᱤᱛ ᱦᱚᱸ ᱢᱟᱱᱮ ᱠᱟᱹᱢᱤᱭᱮᱫ ᱜᱮᱭᱟ ᱠᱚ, ᱵᱟᱠᱚ ᱠᱟᱹᱢᱤ ᱪᱟᱵᱟ ᱩᱛᱟᱹᱨ ᱟᱠᱟᱜᱼᱟ ᱠᱚ᱾ ᱛᱚ ᱠᱟᱹᱢᱤᱭᱮᱫ ᱜᱮᱭᱟ ᱠᱚ ᱪᱷᱳᱴᱳ ᱠᱷᱟᱴᱳ ᱠᱟᱹᱢᱤ ᱠᱚ᱾ ᱱᱚᱜᱼᱚ ᱱᱚᱣᱟ ᱨᱟᱥᱛᱟ ᱛᱮ᱾ ᱟᱨ ᱪᱮᱛᱟᱱ ᱨᱮ ᱠᱤᱱᱛᱩ ᱥᱤᱥᱤ ᱠᱮᱢᱮᱨᱟ ᱠᱚ ᱞᱟᱜᱟᱣ ᱟᱠᱟᱫᱼᱟ, ᱤᱧ ᱫᱮᱠᱷᱟᱣ ᱟᱵᱚᱱ ᱠᱟᱱᱟ᱾ ᱦᱟᱱᱮ, ᱦᱟᱱᱮ ᱠᱚᱭᱚᱜ ᱛᱟᱵᱚ ᱯᱮ, ᱧᱮᱞ ᱧᱟᱢᱮᱫᱼᱟ ᱛᱟᱵᱚ ᱟᱯᱮ ᱥᱮ ᱵᱟᱝᱟ? ᱦᱟᱱᱮ, ᱚᱱᱟ ᱫᱚ ᱠᱤᱱᱛᱩ ᱥᱤᱥᱤ ᱠᱮᱢᱮᱨᱟ ᱠᱟᱱᱟ ᱟᱨ ᱞᱟᱜᱟᱣ ᱟᱠᱟᱫᱼᱟ ᱠᱚ᱾ ᱱᱚᱜᱼᱚ ᱱᱚᱣᱟ ᱫᱟᱨᱮᱴᱟᱜ ᱟᱹᱰᱤ ᱪᱮᱦᱨᱟ ᱜᱮ ᱧᱮᱞᱚᱜ ᱠᱟᱱᱟ, ᱯᱩᱨᱟᱹ ᱛᱟᱞᱮ ᱥᱟᱠᱟᱢ ᱞᱮᱠᱟ᱾ ᱟᱨ ᱱᱚᱣᱟ ᱫᱷᱟᱨᱮ ᱫᱚ ᱵᱟᱦᱟ ᱫᱟᱨᱮ ᱠᱚᱠᱚ ᱨᱚᱦᱚᱭ ᱟᱠᱟᱫᱼᱟ ᱠᱚ᱾ ᱱᱚᱜᱼᱚᱭ ᱱᱚᱣᱟ ᱵᱟᱦᱟ ᱫᱚ ᱱᱚᱜᱼᱚᱭ ᱱᱚᱝᱠᱟ ᱦᱩᱭᱩᱜᱼᱟ᱾ ᱱᱚᱜᱼᱚᱭ ᱫᱟᱨᱩᱱ ᱧᱮᱞᱚᱜ ᱠᱟᱱᱟ ᱠᱤᱱᱛᱩ ᱥᱟᱫᱟ ᱢᱚᱫᱽᱫᱷᱮ ᱨᱮ ᱱᱚᱜᱼᱚᱭ᱾ ᱞᱟᱛᱟᱨ ᱨᱮ, ᱱᱚᱜᱼᱚ ᱱᱚᱣᱟ ᱫᱷᱟᱨᱮ ᱱᱤᱛᱚᱜ ᱫᱚ ᱞᱟᱛᱟᱨ ᱨᱤᱧ ᱵᱚᱞᱚᱱᱟ ᱱᱟᱜ᱾ ᱪᱮᱫ ᱠᱚᱠᱚ ᱨᱚᱦᱚᱭ ᱠᱟᱜᱼᱟ ᱧᱮᱞ ᱦᱩᱭᱩᱜᱼᱟ᱾ ᱱᱚᱰᱮ ᱠᱷᱚᱱ ᱫᱚ ᱫᱟᱜ ᱩᱰᱩᱠᱚᱜᱼᱟ᱾ ᱟᱹᱰᱤ ᱴᱷᱤᱠ ᱧᱮᱞᱚᱜᱼᱟ ᱟᱹᱭᱩᱵ ᱵᱮᱲᱟ ᱱᱚᱣᱟ ᱫᱚ᱾ ᱱᱚᱰᱮ ᱫᱚ ᱢᱚᱱᱮ ᱦᱩᱭᱩᱜ ᱠᱟᱱᱟ, ᱢᱟᱱᱮ, ᱵᱷᱟᱹᱜᱤ ᱜᱮ ᱫᱟᱨᱮ ᱠᱚᱠᱚ ᱨᱚᱦᱚᱭ ᱠᱟᱜᱼᱟ ᱠᱚ᱾ ᱚᱱᱟ ᱫᱟᱨᱮ ᱠᱚᱧ ᱩᱫᱩᱜ ᱟᱵᱚᱱᱟ᱾ ᱱᱚᱝᱠᱟ ᱛᱮᱫᱚ ᱵᱟᱹᱧ ᱵᱚᱞᱚᱱᱟ, ᱱᱚᱝᱠᱟ ᱛᱮ᱾ ᱱᱚᱜᱼᱚ ᱱᱚᱰᱮ ᱢᱤᱫᱴᱟᱝ ᱜᱮᱴ ᱢᱮᱱᱟᱜᱼᱟ, ᱱᱚᱣᱟ ᱜᱮᱴ ᱛᱤᱧ ᱵᱚᱞᱚᱱᱟ᱾ ᱱᱚᱣᱟ ᱫᱷᱟᱨᱮ ᱫᱚ ᱵᱮᱸᱜᱟᱲ ᱫᱟᱨᱮ ᱠᱚᱠᱚ ᱨᱚᱦᱚᱭ ᱟᱠᱟᱫᱼᱟ ᱠᱚ, ᱱᱚᱣᱟ ᱫᱷᱟᱨᱮ ᱦᱚᱸ ᱵᱮᱸᱜᱟᱲ ᱫᱟᱨᱮ ᱜᱮᱠᱚ ᱨᱚᱦᱚᱭ ᱟᱠᱟᱫᱼᱟ ᱠᱚ᱾ ᱟᱨ ᱱᱚᱣᱟ ᱪᱮᱫ ᱡᱚ ᱠᱚ ᱞᱟᱹᱭᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ ᱡᱚ ᱠᱚ ᱞᱟᱹᱭᱟ, ᱵᱟᱹᱧ ᱵᱩᱡᱷᱟᱹᱣ᱾ ᱧᱮᱞᱮᱫ ᱛᱟᱵᱚ ᱯᱮ, ᱱᱚᱜᱼᱚᱭ, ᱢᱟᱱᱮ, ᱵᱷᱩᱴᱴᱟ ᱞᱮᱠᱟ ᱟᱠᱨᱤᱛᱤ ᱧᱮᱞᱚᱜ ᱠᱟᱱᱟ᱾ ᱚᱱᱟ ᱢᱤᱫᱴᱟᱝ ᱯᱷᱚᱞ, ᱵᱟᱨᱭᱟ ᱯᱷᱚᱞ ᱦᱩᱭ ᱠᱟᱱᱟ, ᱚᱱᱟ ᱫᱚ ᱵᱷᱩᱴᱴᱟ ᱞᱮᱠᱟ ᱧᱮᱞᱚᱜ ᱠᱟᱱᱟ, ᱠᱤᱱᱛᱩ ᱵᱷᱩᱴᱴᱟ ᱫᱚ ᱠᱤᱱᱛᱩ ᱵᱟᱝ ᱠᱟᱱᱟ᱾ ᱵᱷᱩᱴᱴᱟ ᱫᱟᱨᱮ ᱫᱚ ᱱᱚᱜᱼᱚᱭ ᱛᱟᱨᱟ, ᱱᱚᱜᱼᱚᱭ ᱛᱟᱨᱟ ᱵᱷᱩᱴᱴᱟ ᱫᱟᱨᱮ ᱫᱚ᱾ ᱟᱨ ᱟᱲᱟᱜ ᱠᱚᱠᱚ ᱪᱟᱥ ᱟᱠᱟᱫᱼᱟ ᱠᱚ᱾ ᱟᱨ ᱱᱚᱰᱮ ᱫᱚ ᱱᱚᱜᱼᱚᱭ ᱛᱟᱨᱟ, ᱪᱮᱫ ᱠᱟᱱᱟ ᱱᱚᱣᱟ ᱫᱚ? ᱚᱦᱚ, ᱪᱤᱪᱟᱹᱝ, ᱪᱟᱞ ᱠᱩᱢᱲᱳ, ᱪᱟᱞ ᱠᱩᱢᱲᱳ ᱠᱚ ᱤᱭᱟᱹ ᱟᱠᱟᱫᱼᱟ, ᱨᱚᱦᱚᱭ ᱟᱠᱟᱫᱼᱟ ᱠᱚ ᱱᱚᱛᱮ ᱨᱮ᱾ ᱱᱚᱣᱟ ᱦᱚᱸ ᱱᱚᱜᱼᱚᱭ ᱛᱟᱨᱟ ᱪᱟᱞ ᱠᱩᱢᱲᱳ, ᱢᱟᱱᱮ ᱵᱟᱨᱭᱟ ᱫᱚ ᱵᱤᱞᱤ ᱩᱛᱟᱹᱨ ᱟᱠᱟᱱᱟ᱾ ᱱᱚᱜᱼᱚᱭ᱾ ᱚᱱᱮ ᱛᱟᱨᱟ ᱚᱠᱟ ᱫᱟᱨᱮᱧ ᱞᱟᱹᱭᱟᱵᱚᱱ ᱠᱟᱱ ᱫᱚ ᱵᱷᱩᱴᱴᱟ ᱞᱮᱠᱟ ᱡᱚ ᱧᱮᱞᱚᱜ ᱠᱟᱱᱟ, ᱠᱤᱱᱛᱩ ᱪᱮᱫ ᱫᱟᱨᱮ ᱠᱟᱱ ᱪᱚ ᱤᱧ ᱦᱚᱸ ᱵᱟᱹᱧ ᱵᱟᱲᱟᱭᱟ᱾ ᱟᱨ ᱟᱯᱮ ᱠᱚ ᱡᱩᱫᱤ ᱯᱮ ᱵᱟᱲᱟᱭ ᱠᱷᱟᱱ, ᱛᱟᱦᱚᱞᱮ ᱞᱟᱹᱭ ᱛᱟᱵᱚ ᱯᱮ ᱱᱟᱜ ᱠᱚᱢᱮᱱᱴ ᱥᱮᱠᱥᱚᱱ ᱨᱮ᱾ ᱱᱚᱜᱼᱚ ᱱᱚᱝᱠᱟ ᱵᱟᱦᱟ ᱫᱟᱨᱮ ᱠᱚᱠᱚ ᱨᱚᱦᱚᱭ ᱵᱟᱲᱟ ᱟᱠᱟᱫᱼᱟ᱾ ᱟᱫᱚ ᱱᱤᱛᱚᱜ ᱫᱚ ᱚᱯᱷ ᱥᱤᱡᱮᱱ ᱠᱟᱱᱟ, ᱛᱚ ᱱᱤᱛᱚᱜ ᱦᱚᱸ ᱜᱳᱞᱟᱯ ᱦᱚᱸ ᱯᱩᱨᱟᱹ ᱜᱚᱥᱚ ᱪᱟᱵᱟ ᱟᱠᱟᱱᱟ᱾ ᱟᱨ ᱱᱚᱜᱼᱚ ᱱᱚᱝᱠᱟ ᱟᱲᱟᱜ ᱫᱚᱠᱚ ᱪᱟᱥ ᱟᱠᱟᱫᱼᱟ ᱠᱚ᱾ ᱟᱨ ᱱᱚᱜᱼᱚ ᱱᱚᱣᱟ ᱜᱳᱞᱟᱯ ᱫᱚ ᱢᱚᱴᱟᱢᱩᱴᱤ ᱵᱷᱟᱹᱜᱤ ᱜᱮ ᱧᱮᱞᱚᱜ ᱠᱟᱱᱟ᱾ ᱱᱚᱜᱼᱚᱭ, ᱱᱚᱜᱼᱚ ᱱᱚᱣᱟ, ᱣᱟᱣ, ᱫᱟᱨᱩᱱ ᱜᱮ ᱧᱮᱞᱚᱜ ᱠᱟᱱᱟ᱾ ᱟᱨ ᱱᱚᱜᱼᱚ ᱱᱚᱛᱮ ᱫᱚ ᱜᱳᱞᱟᱯᱤ ᱜᱳᱞᱟᱯᱤ ᱜᱳᱞᱟᱯ ᱠᱚ ᱨᱚᱦᱚᱭ ᱟᱠᱟᱫᱼᱟ᱾ ᱱᱚᱜᱼᱚᱭ ᱛᱟᱨᱟ ᱱᱤᱭᱟᱹ ᱠᱚ ᱡᱟᱭᱜᱟ ᱦᱮᱡ ᱠᱟᱛᱮ ᱟᱨᱚ ᱵᱷᱟᱹᱜᱤᱧ ᱵᱩᱡᱷᱟᱹᱣ ᱠᱮᱜᱼᱟ᱾ ᱢᱟᱱᱮ ᱠᱟᱹᱴᱤᱡ ᱯᱷᱟᱸᱠᱟ ᱯᱷᱟᱸᱠᱟ ᱴᱟᱭᱤᱯ᱾ ᱟᱨ ᱱᱚᱣᱟ ᱯᱟᱨᱠ ᱫᱚ ᱠᱟᱹᱴᱤᱡ ᱯᱚᱨᱤᱥᱠᱟᱨ ᱜᱮᱠᱚ ᱫᱚᱦᱚ ᱟᱠᱟᱫᱼᱟ ᱠᱚ᱾ ᱟᱹᱰᱤ ᱟᱹᱰᱤ ᱨᱤᱞᱟᱹᱢᱟᱞᱟ ᱧᱮᱞᱚᱜ ᱠᱟᱱ ᱛᱟᱦᱮᱸᱫ, ᱟᱹᱰᱤ ᱱᱟᱯᱟᱭ ᱜᱮ ᱧᱮᱞᱚᱜ ᱠᱟᱱ ᱛᱟᱦᱮᱸᱫ ᱱᱚᱣᱟ ᱯᱟᱨᱠ ᱴᱟᱜ᱾ ᱟᱨ ᱵᱮᱥᱤᱨ ᱵᱷᱟᱜᱽ ᱱᱚᱰᱮ ᱢᱟᱱᱮ ᱜᱤᱫᱽᱨᱟᱹ ᱦᱟᱜ ᱢᱟᱱᱮ ᱠᱷᱮᱞ ᱡᱤᱱᱤᱥ ᱠᱚ, ᱩᱱᱠᱩᱣᱟᱜ ᱢᱟᱱᱮ ᱱᱚᱰᱮ ᱜᱮ ᱢᱟᱱᱮ ᱜᱤᱫᱽᱨᱟᱹ ᱠᱚᱠᱚ ᱡᱟᱹᱥᱛᱤ ᱠᱚ ᱟᱹᱜᱩ ᱠᱚᱜᱮᱭᱟ ᱠᱚ, ᱞᱟᱹᱭᱮᱫ ᱛᱟᱦᱮᱸᱫ ᱠᱚ ᱩᱱᱠᱩ ᱦᱚᱲ ᱦᱚᱸ, ᱤᱧ ᱡᱟᱦᱟᱸ ᱨᱮ ᱴᱤᱠᱤᱴ ᱤᱧ ᱠᱟᱴᱟᱣ ᱠᱮᱫ ᱫᱚ, ᱩᱱᱠᱩ ᱠᱚ ᱞᱟᱹᱭᱮᱫᱼᱟ᱾ ᱟᱨ ᱱᱚᱣᱟ ᱯᱟᱨᱠ ᱨᱮᱫᱚ ᱠᱟᱯᱤᱞ ᱫᱚ ᱠᱷᱩᱵ ᱠᱚᱢ ᱜᱮᱠᱚ ᱦᱤᱡᱩᱜᱼᱟ ᱠᱚ, ᱢᱟᱱᱮ ᱡᱩᱨᱤ ᱫᱚᱠᱚ ᱟᱹᱰᱤ ᱠᱚᱢ ᱜᱮᱠᱚ ᱦᱤᱡᱩᱜᱼᱟ ᱠᱚ᱾ ᱟᱨ ᱱᱤᱛᱚᱜ ᱤᱧ ᱢᱟᱱᱮ ᱱᱚᱰᱮ ᱜᱮ ᱤᱧᱟᱹᱜ ᱵᱞᱚᱜ ᱵᱷᱤᱰᱤᱭᱳᱧ ᱢᱩᱪᱟᱹᱫᱮᱜᱼᱟ᱾ ᱟᱨ ᱱᱮᱠᱥᱴ ᱵᱷᱤᱰᱤᱭᱳ ᱨᱮᱱᱟᱜ ᱟᱵᱟᱨ ᱟᱯᱮ ᱥᱟᱶ ᱨᱤᱧ ᱛᱟᱦᱮᱱᱟ ᱱᱟᱜ᱾ ᱛᱚ ᱪᱚᱞᱚ, ᱴᱟᱴᱟ, ᱵᱟᱭ ᱵᱟᱭ᱾ ᱟᱨ ᱱᱚᱣᱟ ᱯᱟᱨᱠ ᱨᱮ ᱦᱮᱡ ᱠᱟᱛᱮ ᱪᱮᱫ ᱞᱮᱠᱟ ᱫᱮᱠᱷᱟᱣᱟᱫ ᱵᱚᱱᱟᱹᱧ, ᱪᱮᱫ ᱞᱮᱠᱟ ᱯᱮ ᱵᱩᱡᱷᱟᱹᱣ ᱠᱮᱜᱼᱟ, ᱚᱱᱟ ᱦᱚᱸ ᱠᱟᱹᱴᱤᱡ ᱞᱟᱭᱤᱠ ᱯᱮ, ᱠᱚᱢᱮᱱᱴ ᱯᱮ, ᱥᱮᱭᱟᱨ ᱛᱟᱵᱚ ᱯᱮ ᱟᱨ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱛᱚ ᱪᱚᱞᱚ, ᱱᱤᱛᱚᱜ ᱫᱚ ᱴᱟᱴᱟ, ᱵᱟᱭ ᱵᱟᱭ᱾